ᱦᱤᱛᱞᱟᱭ, ᱦᱤᱛᱞᱟᱭ᱾ ᱦᱤᱛᱞᱟᱭ, ᱦᱤᱛᱞᱟᱭ᱾ ᱦᱤᱛᱞᱟᱭ, ᱦᱤᱛᱞᱟᱭ᱾ ᱦᱤᱛᱞᱟᱭ, ᱦᱤᱛᱞᱟᱭ᱾ ᱦᱤᱨᱞᱟ ᱢᱟᱨᱟᱝ ᱵᱩᱨᱩ᱾ ᱦᱤᱨᱞᱟ, ᱦᱤᱨᱞᱟ᱾ ᱦᱤᱛᱞᱟᱭ ᱡᱟᱦᱮᱨ ᱟᱭᱳ᱾ ᱦᱤᱛᱞᱟᱭ, ᱦᱤᱛᱞᱟᱭ᱾ ᱦᱤᱨᱞᱟ ᱢᱟᱨᱟᱝ ᱵᱩᱨᱩ᱾ ᱦᱤᱨᱞᱟ, ᱦᱤᱨᱞᱟ᱾ ᱦᱤᱛᱞᱟᱭ ᱡᱟᱦᱮᱨ ᱟᱭᱳ᱾ ᱦᱤᱛᱞᱟᱭ, ᱦᱤᱛᱞᱟᱭ᱾ ᱦᱤᱨᱞᱟ ᱢᱟᱨᱟᱝ ᱵᱩᱨᱩ᱾ ᱦᱤᱨᱞᱟ, ᱦᱤᱨᱞᱟ᱾ ᱦᱤᱛᱞᱟᱭ ᱡᱟᱦᱮᱨ ᱟᱭᱳ᱾ ᱦᱤᱛᱞᱟᱭ, ᱦᱤᱛᱞᱟᱭ᱾ ᱱᱩᱠᱩ ᱱᱟᱝ ᱢᱟᱨᱟᱝ ᱵᱩᱨᱩ ᱠᱚ ᱨᱟᱠᱟᱵ ᱠᱟᱱᱟ, ᱢᱟᱨᱟᱝ ᱵᱩᱨᱩ ᱭᱟᱛᱨᱤ ᱠᱚ᱾ ᱱᱩᱠᱩ ᱱᱟᱝ ᱯᱩᱨᱟᱹ ᱡᱳᱨᱥᱳᱨ ᱠᱟᱛᱮ ᱠᱚ ᱨᱟᱠᱟᱵ ᱠᱟᱱᱟ᱾ ᱱᱩᱠᱩ ᱫᱚ ᱠᱟᱱᱟ ᱠᱚ ᱵᱳᱠᱟᱨᱳ ᱠᱷᱚᱡ ᱠᱚ ᱦᱮᱡ ᱟᱠᱟᱱᱟ᱾ ᱟᱨ ᱱᱚᱜᱼᱚᱭ ᱱᱟᱝ ᱢᱟᱨᱟᱝ ᱵᱩᱨᱩ ᱨᱮ ᱮᱠᱫᱚᱢ ᱟᱫᱷᱟ ᱥᱩᱫᱷᱟ ᱠᱚ ᱨᱟᱠᱟᱵ ᱟᱠᱟᱱᱟ᱾ ᱟᱨ ᱱᱩᱠᱩ ᱫᱚ ᱥᱟᱱᱟᱢ ᱠᱷᱚᱱ ᱞᱟᱦᱟᱨᱮ ᱵᱳᱠᱟᱨᱳ ᱨᱮ ᱱᱟᱭᱠᱮ ᱵᱟᱵᱟ ᱢᱮᱱᱟᱭᱟ, ᱟᱨ ᱩᱱᱤ ᱥᱟᱶᱛᱮ ᱱᱩᱱᱟᱹᱜ ᱭᱟᱛᱨᱤ ᱠᱚ ᱦᱮᱱᱟᱜ ᱠᱚᱣᱟ, ᱩᱱᱤᱭᱮ ᱰᱩᱨᱤᱭᱟᱣ ᱟᱠᱟᱫ ᱠᱚᱣᱟ᱾ ᱱᱚᱜᱼᱚᱭ ᱱᱟᱝ ᱩᱱᱤ ᱫᱚ ᱵᱟᱦᱟ ᱥᱮᱨᱮᱧ ᱥᱮᱨᱮᱧ ᱥᱟᱶᱛᱮ ᱨᱟᱠᱟᱵ ᱠᱟᱱᱟᱭ᱾ ᱚᱱᱟ ᱥᱟᱶ ᱥᱟᱶᱛᱮ ᱱᱩᱠᱩ ᱫᱚᱠᱚ ᱨᱟᱠᱟᱵ ᱠᱟᱱᱟ᱾ ᱮᱠᱫᱚᱢ ᱟᱭᱢᱟ ᱱᱚᱰᱮ ᱠᱷᱚᱡ ᱢᱮᱱᱟᱜ ᱠᱚᱣᱟ᱾ ᱱᱚᱰᱮ ᱠᱷᱚᱱ ᱦᱟᱸᱰᱮ ᱫᱷᱟᱹᱵᱤᱡ ᱩᱱᱠᱩ ᱜᱮᱠᱚ ᱧᱮᱞ ᱧᱟᱢᱚᱜ ᱠᱟᱱᱟ ᱜᱚᱴᱟ᱾ ᱱᱚᱰᱮ ᱠᱷᱚᱱ नहीं ताक रही है तो ले लिए ना। आगे करा दिए पूरा ना। ठीक है। अभी तक। आगे हो गई। हाँ, पूरा आगे। वो डंडा तोड़ दिए। ᱯᱟᱨᱚᱢᱚᱜ ᱢᱮ᱾ ᱟᱨᱦᱚᱸ ᱱᱚᱣᱟ ᱫᱚ ᱱᱚᱝᱠᱟ ᱤᱭᱟᱹ ᱧᱚᱜ ᱜᱮᱭᱟ, ᱚᱸᱰᱮ ᱫᱚ ᱵᱮᱥ ᱧᱚᱜ ᱜᱮᱭᱟ, ᱱᱤᱛᱚᱜ ᱫᱷᱟᱹᱵᱤᱡ ᱫᱚ ᱵᱮᱥ ᱜᱮ ᱤᱧ ᱫᱩᱧ ᱵᱩᱡᱽ ᱮᱫᱟ᱾ ᱱᱤᱛᱚᱜ ᱫᱚ ᱴᱷᱤᱠ ᱮᱱᱟ᱾ ᱟᱨ ᱱᱤᱛᱚᱜ ᱫᱚ ᱫᱟᱜ ᱮᱢ ᱧᱮᱞ ᱮᱱᱟ? ᱯᱟᱹᱦᱤᱞ ᱦᱟᱱᱮ ᱡᱷᱟᱨᱱᱟ ᱟᱲᱮ ᱛᱮ ᱨᱟᱠᱟᱵ ᱦᱩᱭ ᱞᱮᱱᱟ᱾ ᱢᱟᱲᱟᱝ ᱢᱟᱲᱟᱝ ᱚᱱᱟ ᱫᱟᱨᱮ ᱜᱮᱢ ᱦᱚᱴᱚ ᱤᱫᱤᱭᱟ᱾ ᱵᱷᱤᱰᱤᱭᱳᱧ ᱵᱮᱱᱟᱣ ᱠᱟᱛᱮ᱾ ᱵᱮᱱᱟᱣ ᱛᱟᱞᱮ᱾ ᱞᱟᱸᱜᱟᱭᱮᱱᱟᱢ? ᱟᱪᱪᱷᱟ, ᱫᱮᱞᱟ ᱵᱚᱱ᱾ ᱟᱯᱮ ᱜᱮ ᱛᱚ ᱵᱚᱸᱜᱟ ᱥᱟᱨᱮ, ᱟᱯᱮ ᱩᱫᱩᱜ ᱦᱚᱨ ᱜᱮ ᱥᱟᱹᱜᱩᱱ᱾ ᱡᱟ ᱜᱚᱸᱥᱟᱭ ᱡᱟᱦᱮᱨ ᱟᱭᱳ, ᱡᱚᱜ ᱡᱚᱜ ᱦᱚᱸᱭ ᱡᱚᱜᱟ, ᱡᱟᱦᱮᱨ ᱟᱭᱳ ᱵᱟᱹᱲᱤᱡᱟᱜ ᱜᱮ ᱡᱚᱜᱟ᱾ ᱟᱹᱛᱩ ᱴᱚᱞᱟ ᱨᱮᱱᱟᱜ ᱡᱟ ᱡᱚᱵᱚᱨᱟᱭ ᱡᱚᱜ ᱥᱟᱯᱷᱟᱭᱟ᱾ ᱦᱮᱡ ᱮᱱᱟ ᱵᱚᱱ᱾ ᱪᱮᱛᱟᱱ ᱫᱚ ᱛᱚ ᱫᱟᱜ ᱩᱱᱟᱹᱜ ᱥᱟᱱᱟᱢ ᱵᱚᱱ ᱦᱮᱡ ᱮᱱᱟ ᱥᱮ? ᱢᱟᱜ ᱢᱟᱜ ᱦᱚᱸᱭ ᱢᱟᱜᱟ, ᱢᱟᱨᱟᱝ ᱵᱩᱨᱩ ᱵᱟᱹᱲᱤᱡᱟᱜ ᱜᱮ ᱢᱟᱜᱟ᱾ ᱦᱚᱨ ᱵᱤᱨ ᱨᱮᱭᱟᱜ ᱡᱷᱩᱲᱩ ᱡᱷᱟᱹᱲᱤ ᱢᱟᱜ ᱥᱟᱯᱷᱟᱭᱟ᱾ ᱟᱫᱚᱢ ᱥᱮᱨᱮᱧ ᱤᱫᱤ ᱛᱟᱵᱚᱱ ᱢᱮ᱾ ᱚᱠᱚᱭ ᱦᱟᱞᱮ ᱫᱟᱲᱮ ᱧᱟᱢᱚᱜᱼᱟ᱾ ᱡᱟᱦᱮᱨ ᱟᱭᱳᱭ ᱥᱮᱴᱮᱨ ᱮᱱᱟ, ᱡᱟ ᱜᱚᱸᱥᱟᱭ ᱵᱩᱨᱩ ᱩᱱᱤ ᱢᱟ, ᱢᱟ, ᱢᱟᱹᱭ ᱥᱟᱢᱵᱟᱣ ᱠᱟᱜ ᱢᱮ᱾ ᱱᱤᱛᱚᱜ ᱫᱚ ᱟᱹᱞᱤᱧ ᱜᱮᱞᱤᱧ ᱥᱟᱵ ᱵᱩᱨᱩ ᱢᱟᱫᱟ ᱫᱟᱣᱲᱟ ᱦᱟᱱᱟᱛᱮ ᱢᱟᱱᱟ, ᱠᱟᱴᱟ ᱠᱚᱢ ᱡᱚᱱᱚᱜᱼᱟ ᱱᱟᱛᱮ᱾ ᱡᱟ ᱜᱚᱸᱥᱟᱭ ᱡᱟᱦᱮᱨ ᱟᱭᱳ, ᱡᱚᱜ ᱡᱚᱜ ᱦᱚᱸᱭ ᱡᱚᱜᱟ, ᱡᱟᱦᱮᱨ ᱟᱭᱳ ᱵᱟᱹᱲᱤᱡᱟᱜ ᱜᱮ ᱡᱚᱜᱟ᱾ ᱟᱹᱛᱩ ᱴᱚᱞᱟ ᱨᱮᱱᱟᱜ ᱡᱟ ᱡᱚᱵᱚᱨᱟ ᱡᱚᱜ ᱥᱟᱯᱷᱟᱭᱟ᱾ ᱦᱮᱡ ᱮᱱᱟ ᱵᱚᱱ᱾ ᱪᱮᱛᱟᱱ ᱫᱚ ᱛᱚ ᱫᱟᱜ ᱩᱱᱟᱹᱜ ᱥᱟᱱᱟᱢ ᱵᱚᱱ ᱦᱮᱡ ᱮᱱᱟ ᱥᱮ? ᱢᱮᱱᱫᱟᱹᱧ ᱥᱟᱱᱟᱢ ᱜᱮ ᱵᱟᱭ ᱥᱮᱴᱮᱨ ᱠᱮᱫᱟ᱾ ᱢᱟᱨᱟᱝ ᱵᱩᱨᱩ ᱦᱤᱨᱞᱟ᱾ ᱡᱟᱦᱮᱨ ᱟᱭᱳ ᱦᱤᱛᱞᱟᱭ᱾ ᱦᱤᱛᱞᱟᱭ, ᱦᱤᱛᱞᱟᱭ᱾ ᱡᱚᱦᱟᱨ ᱢᱟᱨᱟᱝ ᱵᱩᱨᱩ᱾ ᱡᱚᱦᱟᱨ, ᱡᱚᱦᱟᱨ᱾ ᱡᱚᱦᱟᱨ ᱢᱟᱨᱟᱝ ᱵᱩᱨᱩ᱾ ᱡᱚᱦᱟᱨ, ᱡᱚᱦᱟᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱨᱟᱝ ᱵᱩᱨᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱟᱭᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱮᱵᱚᱝ ᱠᱳᱞᱠᱟᱛᱟ ᱵᱚᱱ Audio Jungle.